ᱡᱟᱱᱟᱢ ᱫᱤᱥᱚᱢ ᱨᱮ ᱪᱮᱫᱟᱜ ᱟᱹᱫᱤᱵᱟᱹᱥᱤᱢ ᱨᱟᱨᱟᱜ ᱠᱟᱱᱟ? ᱪᱮᱫᱟᱜ ᱥᱟᱱᱛᱟᱲ ᱡᱟᱹᱛᱤᱢ ᱨᱟᱨᱟᱜ ᱠᱟᱱᱟ? ᱨᱟᱜᱽ ᱵᱟᱝᱠᱷᱟᱱ ᱫᱚᱧ ᱪᱤᱠᱟᱹᱭᱟ? ᱦᱟᱭ ᱨᱮ ᱡᱟᱱᱟᱢ ᱫᱤᱥᱚᱢ ᱫᱤᱠᱩ ᱜᱮ ᱨᱟᱡᱽ, ᱦᱟᱭ ᱨᱮ ᱡᱟᱱᱟᱢ ᱫᱤᱥᱚᱢ ᱫᱤᱠᱩ ᱜᱮ ᱨᱟᱡᱽ᱾ ᱡᱟᱹᱛ ᱦᱚᱸᱠᱚ ᱞᱤᱞᱚᱢ ᱛᱤᱧ, ᱫᱷᱚᱨᱚᱢ ᱦᱚᱸᱠᱚ ᱥᱤᱵᱚᱲ ᱛᱤᱧ, ᱡᱟᱹᱛ ᱦᱚᱸᱠᱚ ᱞᱤᱞᱚᱢ ᱛᱤᱧ, ᱫᱷᱚᱨᱚᱢ ᱦᱚᱸᱠᱚ ᱥᱤᱵᱚᱲ ᱛᱤᱧ, ᱦᱟᱭ ᱨᱮ ᱡᱟᱱᱟᱢ ᱫᱤᱥᱚᱢ ᱪᱤᱠᱟᱹᱭᱟᱹᱧ? ᱱᱚᱣᱟ ᱯᱷᱩᱨᱜᱟᱹᱞ ᱫᱤᱥᱚᱢ ᱨᱮ, ᱱᱚᱣᱟ ᱡᱟᱱᱟᱢ ᱫᱤᱥᱚᱢ ᱨᱮ ᱱᱤᱛ ᱨᱮᱦᱚᱸ ᱟᱹᱫᱤᱵᱟᱹᱥᱤ ᱥᱟᱱᱛᱟᱲ ᱦᱚᱲ ᱠᱚ ᱨᱟᱨᱟᱜ ᱠᱟᱱᱟ᱾ ᱪᱮᱫᱟᱜ? ᱟᱵᱚ ᱥᱚᱢᱟᱡᱽ ᱨᱮᱠᱤ ᱢᱟᱥᱴᱟᱨ, ᱰᱟᱠᱛᱟᱨ, ᱤᱧᱡᱤᱱᱤᱭᱟᱨ, ᱵᱩᱫᱽᱫᱷᱤᱡᱤᱵᱤ, ᱱᱮᱛᱟ, ᱢᱚᱱᱛᱨᱤ ᱦᱚᱲ ᱵᱟᱹᱱᱩᱜ ᱠᱚᱣᱟ? ᱫᱚᱢᱮ ᱢᱮᱱᱟᱜ ᱠᱚᱣᱟ᱾ ᱮᱱᱠᱷᱟᱱ ᱟᱵᱚ ᱥᱟᱱᱛᱟᱲ ᱞᱟᱹᱜᱤᱫ ᱪᱮᱫ ᱦᱚᱸ ᱵᱟᱠᱚ ᱠᱟᱹᱢᱤᱭᱟ᱾ ᱱᱩᱠᱩ ᱡᱟᱭᱡᱩᱜᱽ ᱵᱚᱱ ᱧᱮᱞ ᱟᱹᱜᱩ ᱠᱮᱫ ᱠᱚᱣᱟ, ᱦᱮᱱ ᱠᱚᱨᱮᱝᱜᱟ ᱛᱷᱮᱱ ᱠᱚᱨᱮᱝᱜᱟ, ᱟᱵᱚ ᱞᱟᱹᱜᱤᱫ ᱫᱚ ᱪᱮᱫ ᱦᱚᱸ ᱵᱟᱠᱚ ᱠᱟᱹᱢᱤᱭᱟ᱾ ᱵᱩᱡᱽ ᱫᱟᱯᱮ ᱥᱮ? ᱥᱟᱱᱛᱟᱲ ᱜᱮ ᱱᱩᱠᱤ ᱟᱹᱫᱤ ᱨᱮᱱ ᱟᱹᱫᱤᱵᱟᱹᱥᱤ, ᱢᱟᱲᱟᱝ ᱡᱟᱹᱛᱤ, ᱱᱚᱣᱟ ᱫᱤᱥᱚᱢ ᱨᱮ ᱢᱩᱞ ᱵᱟᱥᱤ ᱦᱚᱲ᱾ ᱮᱱᱠᱷᱟᱱ ᱱᱤᱛ ᱨᱮᱦᱚᱸ ᱪᱮᱫᱟᱜ ᱛᱟᱭᱱᱚᱢ ᱨᱮ? ᱢᱟ ᱵᱩᱡᱽ ᱯᱮ᱾ ᱥᱤᱫᱩ ᱢᱩᱨᱢᱩ, ᱠᱟᱹᱱᱩ ᱢᱩᱨᱢᱩ, ᱵᱟᱵᱟ ᱛᱤᱞᱠᱟᱹ ᱢᱩᱨᱢᱩ ᱡᱟᱦᱟᱸ ᱠᱚ ᱠᱟᱹᱢᱤ ᱦᱚᱴᱚ ᱞᱮᱫᱟ, ᱚᱱᱟ ᱦᱚᱸ ᱥᱟᱵ ᱫᱚᱦᱚ ᱵᱟᱠᱚ ᱫᱟᱲᱮᱭᱟᱫᱟ, ᱚᱱᱟ ᱦᱚᱸᱠᱚ ᱨᱮᱡ ᱦᱚᱪᱚᱭᱮᱱᱟ᱾ ᱛᱟᱦᱞᱮ ᱱᱩᱠᱩ ᱫᱚᱯᱮ ᱯᱟᱛᱭᱟᱣ ᱠᱟᱱᱟ? ᱵᱮᱠᱟᱨ ᱦᱚᱲ ᱠᱟᱱᱟ ᱠᱚ ᱱᱩᱠᱩ, ᱪᱮᱫ ᱦᱚᱸ ᱟᱵᱚ ᱞᱟᱹᱜᱤᱫ ᱵᱟᱠᱚ ᱠᱟᱹᱢᱤᱭᱟ᱾ ᱵᱤᱨ ᱵᱩᱨᱩ ᱦᱚᱸᱛᱚ ᱴᱟᱺᱰᱤ ᱠᱟᱱᱟ, ᱵᱚᱸᱜᱟ ᱵᱩᱨᱩ ᱦᱚᱸᱠᱚ ᱟᱫᱚᱜ ᱠᱟᱱᱟ, ᱢᱟᱹᱡᱷᱤ ᱱᱟᱭᱠᱮ ᱯᱟᱨᱜᱟᱱᱟ ᱠᱚ ᱪᱟᱵᱟᱭᱮᱱᱟ, ᱟᱡᱚᱫᱤᱭᱟᱹ ᱵᱩᱨᱩ ᱦᱚᱸᱠᱚ ᱞᱤᱞᱟᱢᱮᱫᱟ᱾ ᱥᱤᱫᱩ ᱠᱟᱹᱱᱩ ᱢᱤᱥᱚᱱ ᱥᱠᱩᱞ ᱠᱷᱚᱱ ᱟᱯᱮ ᱜᱤᱫᱽᱨᱟᱹ ᱥᱟᱱᱛᱟᱲ ᱥᱟᱦᱮᱵ ᱵᱮᱱᱟᱜ ᱯᱮ᱾ ᱵᱮᱱᱟᱜ ᱟᱯᱮ ᱥᱮ? ᱟᱯᱮ ᱜᱮ ᱢᱤᱫ ᱫᱤᱱ ᱦᱤᱞᱳᱜ ᱥᱟᱱᱛᱟᱲ ᱥᱚᱢᱟᱡᱽ ᱮᱠᱫᱚᱢ ᱨᱤᱞᱟᱹᱢᱟᱞᱟ ᱯᱮ ᱠᱟᱹᱢᱤ ᱫᱟᱲᱮᱭᱟᱜᱼᱟ᱾ ᱟᱯᱮ ᱜᱮᱯᱮ ᱵᱟᱧᱪᱟᱣᱟ ᱫᱟᱲᱮᱭᱟᱜᱼᱟ ᱯᱮ ᱥᱮ? ᱦᱮᱸ᱾ ᱦᱟᱭ ᱨᱮ ᱡᱟᱱᱟᱢ ᱫᱤᱥᱚᱢ ᱪᱤᱠᱟᱹᱭᱟᱹᱧ? ᱦᱟᱭ ᱨᱮ ᱡᱟᱱᱟᱢ ᱫᱤᱥᱚᱢ ᱪᱤᱠᱟᱹᱭᱟᱹᱧ? ᱡᱟᱱᱟᱢ ᱫᱤᱥᱚᱢ ᱨᱮ ᱪᱮᱫᱟᱜ ᱟᱹᱫᱤᱵᱟᱹᱥᱤᱢ ᱨᱟᱨᱟᱜ ᱠᱟᱱᱟ? ᱨᱟᱜᱽ ᱵᱟᱝᱠᱷᱟᱱ ᱫᱚᱧ ᱪᱤᱠᱟᱹᱭᱟ? ᱦᱟᱭ ᱨᱮ ᱡᱟᱱᱟᱢ ᱫᱤᱥᱚᱢ ᱫᱤᱠᱩ ᱜᱮ ᱨᱟᱡᱽ, ᱦᱟᱭ ᱨᱮ ᱪᱤᱠᱟ